ᱱᱚᱣᱟ ᱵᱷᱤᱰᱤᱭᱳ ᱫᱚ ᱫᱤᱫᱤᱭᱟᱜ ᱵᱟᱯᱞᱟ ᱦᱤᱞᱳᱜ ᱨᱮᱱᱟᱜ ᱠᱟᱱᱟ᱾ ᱟᱭᱢᱟ ᱵᱷᱤᱰᱤᱭᱳ ᱠᱞᱤᱯᱥ ᱠᱚᱜᱮ ᱵᱷᱞᱚᱜ ᱵᱷᱤᱰᱤᱭᱳ ᱨᱮ ᱮᱰᱤᱴ ᱢᱮᱥᱟ ᱵᱟᱝ ᱦᱩᱭ ᱠᱟᱱᱟ, ᱠᱟᱨᱚᱱ ᱦᱟᱹᱱᱤ ᱱᱟᱹᱭᱟᱜ ᱛᱮ ᱵᱷᱤᱰᱤᱭᱳᱧ ᱛᱩᱞᱟᱹᱣ ᱟᱠᱟᱫ ᱛᱤᱧ, ᱡᱚᱠᱷᱚᱱ ᱡᱟᱦᱟᱸᱭᱟᱜ ᱯᱷᱳᱱ ᱥᱟᱢᱱᱮ ᱨᱤᱧ ᱧᱟᱢ ᱟᱠᱟᱫ ᱛᱟᱦᱮᱸᱜ ᱤᱧ᱾ ᱛᱚ ᱡᱟᱜᱮ ᱮᱱᱦᱤᱞᱳᱜ ᱤᱧᱟᱹᱜ ᱯᱨᱚᱪᱩᱨ ᱟᱞᱟᱝ ᱜᱷᱟᱣ ᱟᱠᱟᱱ ᱛᱟᱦᱮᱸᱫ, ᱚᱱᱟ ᱫᱚ ᱵᱷᱞᱚᱜ ᱵᱷᱤᱰᱤᱭᱳ ᱨᱮᱯᱮ ᱧᱮᱞ ᱞᱮᱫ ᱜᱮᱭᱟ ᱡᱮ ᱰᱟᱠᱛᱟᱨ ᱚᱲᱟᱜ ᱪᱟᱞᱟᱣ ᱦᱩᱭ ᱞᱮᱱᱟ ᱮᱱᱦᱤᱞᱳᱜ ᱨᱟᱱ ᱠᱤᱨᱤᱧ᱾ ᱛᱚ ᱚᱱᱟ ᱦᱚᱛᱮᱡ ᱛᱮ ᱫᱟᱠᱟ ᱡᱚᱢ ᱦᱚᱸ ᱪᱮᱫ ᱦᱚᱸ ᱵᱟᱹᱧ ᱫᱟᱲᱮᱭᱟᱜ ᱠᱟᱱ ᱛᱟᱦᱮᱸᱫ, ᱫᱟᱠᱟ ᱮᱠᱞᱟ ᱥᱩᱢᱩᱝ ᱫᱚ ᱵᱟᱝ, ᱫᱟᱜ ᱧᱩ ᱦᱚᱸ ᱠᱚᱥᱴᱚᱧ ᱟᱹᱭᱠᱟᱹᱣᱮᱫ ᱛᱟᱦᱮᱸᱫ, ᱱᱩᱱᱟᱹᱜ ᱤᱧᱟᱹᱜ ᱵᱟᱡᱮ ᱯᱨᱚᱵᱞᱮᱢ ᱦᱩᱭ ᱞᱮᱱ ᱛᱤᱧᱟᱹ ᱩᱱ ᱚᱠᱛᱚ᱾ ᱥᱟᱹᱨᱤ ᱠᱟᱛᱷᱟ ᱞᱟᱹᱭ ᱛᱮᱫᱚ ᱡᱟᱦᱟᱸ ᱛᱤᱱᱟᱹᱜ ᱫᱤᱱ ᱚᱱᱩᱥᱴᱷᱟᱱ ᱠᱚ ᱦᱩᱭᱱᱟ, ᱮᱠᱫᱚᱢ ᱟᱞᱟᱝ ᱜᱷᱟ ᱵᱟᱝ ᱪᱟᱵᱟ ᱟᱠᱟᱱ ᱛᱤᱧ ᱛᱟᱦᱮᱸᱫ, ᱡᱟᱦᱟᱸ ᱠᱷᱟᱹᱛᱤᱨ ᱡᱚᱢ ᱦᱚᱸ ᱴᱷᱤᱠ ᱴᱷᱟᱠ ᱵᱟᱹᱧ ᱡᱚᱢ ᱫᱟᱲᱮ ᱠᱟᱫᱟ᱾ ᱫᱤᱫᱤᱭᱟᱜ ᱵᱟᱯᱞᱟ ᱦᱤᱞᱳᱜ ᱛᱩᱯᱩ ᱠᱟᱛᱮ ᱦᱮᱡ ᱛᱟᱭᱚᱢ ᱡᱤᱨᱤ ᱦᱤᱨᱤ ᱛᱟᱠᱚ ᱫᱚ ᱢᱟᱲᱟᱝ ᱨᱮ ᱡᱚᱢ ᱠᱟᱛᱮ ᱨᱮᱥᱴ ᱦᱟᱛᱟᱣ ᱤᱧ ᱢᱮᱛᱟᱜ ᱠᱚᱣᱟᱧ, ᱠᱟᱨᱚᱱ ᱯᱨᱚᱪᱩᱨ ᱠᱚ ᱠᱟᱹᱢᱤ ᱠᱟᱫᱟ ᱠᱚ ᱟᱨ ᱤᱧ ᱫᱚ ᱛᱟᱭᱚᱢ ᱛᱤᱧ ᱡᱚᱢᱮᱫ ᱛᱟᱦᱮᱸᱜ ᱤᱧ᱾ ᱢᱮᱱᱠᱷᱟᱱ ᱵᱟᱨ ᱞᱟᱯᱮ ᱜᱟᱱ ᱡᱚᱢ ᱯᱚᱨᱮ ᱟᱫᱚ ᱡᱚᱢ ᱞᱮᱠᱟ ᱚᱵᱚᱥᱛᱷᱟ ᱵᱟᱝ ᱛᱟᱦᱮᱸ ᱠᱟᱱ ᱛᱤᱧᱟᱹ᱾ ᱚᱱᱟ ᱦᱚᱛᱮᱡ ᱛᱮ ᱳᱯᱮᱞᱟ ᱥᱟᱢᱟᱝ ᱨᱮᱜᱮᱧ ᱞᱟᱹᱭᱫᱟ ᱡᱮ ᱤᱧ ᱫᱚ ᱟᱫᱚ ᱵᱟᱹᱧ ᱡᱚᱢᱟ᱾ ᱢᱮᱱᱠᱷᱟᱱ ᱳᱯᱮᱞᱟ ᱮᱜᱮᱨ ᱮᱜᱮᱨ ᱛᱮ ᱡᱚᱢ ᱦᱚᱪᱚᱧ ᱠᱟᱱᱟᱭ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱠᱚᱯᱟᱞ ᱨᱮ ᱛᱤᱱᱟᱹᱜ ᱫᱩᱞᱟᱹᱲᱤᱧ ᱧᱟᱢ ᱠᱟᱫᱟ᱾ ᱤᱧᱟᱹᱜ ᱞᱟᱭᱤᱯᱷ ᱨᱮᱱ ᱡᱚᱛᱚ ᱜᱟᱛᱮ ᱜᱮ ᱯᱨᱚᱪᱩᱨ ᱠᱮᱭᱟᱨᱤᱝ ᱜᱮᱭᱟ ᱠᱚ᱾ ᱡᱩᱫᱤ ᱨᱟᱠᱟᱵᱼᱟ ᱜᱟᱛᱮᱭᱟᱜ ᱠᱟᱛᱷᱟ, ᱛᱚ ᱚᱱᱟ ᱥᱮᱫ ᱛᱮᱫᱚ ᱤᱧᱟᱹᱜ ᱢᱚᱞᱚᱝ ᱫᱚ ᱟᱹᱰᱤ ᱱᱟᱯᱟᱭ ᱛᱤᱧᱟ᱾ ᱟᱨ ᱱᱚᱣᱟ ᱜᱮ ᱟᱯᱮ ᱥᱟᱞᱟᱜ ᱤᱧ ᱥᱮᱭᱟᱨ ᱠᱮᱫᱟ᱾